ᱥᱟᱱᱟᱢ ᱠᱚᱜᱮ ᱥᱟᱹᱜᱩᱱ ᱡᱚᱦᱟᱨ᱾ ᱩᱫᱚᱭ ᱴᱩᱰᱩ ᱤᱭᱩᱴᱤᱭᱩᱵ ᱪᱮᱱᱮᱞ ᱯᱟᱦᱴᱟ ᱠᱷᱚᱱ ᱛᱮᱦᱮᱧ ᱟᱯᱮ ᱠᱚ ᱥᱟᱢᱟᱝ ᱨᱮ ᱥᱮᱴᱮᱨ ᱦᱩᱭ ᱠᱟᱱᱟ ᱱᱚᱫᱤᱭᱟ ᱡᱮᱞᱟ ᱨᱮᱱᱟᱜ ᱛᱤᱨᱭᱳ ᱜᱷᱟᱴ ᱨᱮ, ᱡᱟᱦᱟᱸ ᱫᱚ ᱡᱟᱝ ᱵᱟᱦᱟ ᱵᱚᱦᱮᱞ ᱠᱟᱹᱢᱤ ᱦᱚᱨᱟ ᱮᱛᱚᱦᱚᱵ ᱟᱠᱟᱫᱼᱟ ᱠᱚ᱾ ᱟᱫᱚ ᱚᱱᱟ ᱡᱟᱝ ᱵᱟᱦᱟ ᱵᱚᱦᱮᱞ ᱠᱟᱹᱢᱤ ᱦᱚᱨᱟ ᱪᱮᱫ ᱞᱮᱠᱟ ᱦᱩᱭᱩᱜ ᱠᱟᱱᱟ, ᱚᱱᱟᱜᱮ ᱫᱮᱞᱟ ᱵᱚᱱ ᱤᱫᱤ ᱞᱮᱜᱮ᱾ ᱱᱚᱜᱼᱚᱭ ᱱᱤᱛᱚᱜ ᱵᱚᱱ ᱥᱮᱴᱮᱨ ᱟᱠᱟᱱᱟ, ᱱᱚᱣᱟ ᱫᱚ ᱢᱟᱹᱡᱷᱤ ᱯᱟᱨᱜᱟᱱᱟ ᱢᱚᱦᱚᱞᱟᱜ ᱥᱴᱮᱱᱰ ᱠᱟᱱᱟ ᱥᱮ ᱩᱱᱠᱩᱣᱟᱜ ᱪᱷᱟᱢᱰᱟ ᱠᱟᱱᱟ᱾ ᱚᱸᱰᱮ ᱫᱚ ᱡᱟᱦᱟᱸᱭ ᱡᱟᱝ ᱵᱟᱦᱟ ᱠᱚ ᱵᱚᱦᱮᱞᱮᱜᱼᱟ, ᱩᱱᱠᱩ ᱱᱚᱰᱮ ᱠᱚ ᱫᱟᱨᱟᱢ ᱫᱟᱜᱮᱫ ᱠᱚᱣᱟ᱾ ᱟᱨ ᱱᱚᱣᱟ ᱫᱟᱨᱟᱢ ᱫᱟᱜ ᱨᱮᱫᱚ ᱩᱱᱠᱩ ᱠᱚ ᱮᱢᱟ ᱠᱚ ᱠᱟᱱᱟ, ᱡᱟᱦᱟᱸᱛᱮ ᱦᱚᱭᱚ ᱢᱩᱰᱨᱟᱹ ᱠᱚᱣᱟ ᱠᱚ, ᱚᱱᱟ ᱵᱮᱞᱮᱴ, ᱚᱱᱟ ᱥᱟᱶᱛᱮ ᱫᱷᱩᱯᱠᱟᱹᱴᱷᱤ ᱠᱚᱠᱚ ᱮᱢᱟ ᱠᱚ ᱠᱟᱱᱟ᱾ ᱟᱫᱚ ᱚᱱᱟ ᱠᱚ ᱱᱚᱰᱮ ᱠᱷᱚᱱ ᱠᱚ ᱤᱫᱤ ᱛᱮ, ᱟᱫᱚ ᱩᱱᱠᱩ ᱵᱟᱹᱭ ᱵᱟᱹᱭ ᱛᱮ ᱟᱠᱚ ᱚᱱᱟ ᱜᱷᱟᱴ ᱥᱮᱱ ᱠᱚ ᱥᱮᱱᱚᱜᱼᱟ᱾ ᱚᱱᱟ ᱥᱴᱮᱱᱰ ᱠᱷᱚᱱ ᱦᱮᱡ ᱠᱟᱛᱮᱫ ᱟᱨ ᱢᱤᱫᱴᱮᱱ ᱥᱴᱮᱱᱰ ᱦᱮᱡ ᱮᱱᱟ ᱠᱚ, ᱱᱚᱣᱟ ᱫᱚ ᱢᱟᱹᱡᱷᱤ ᱯᱟᱨᱜᱟᱱᱟ ᱢᱚᱦᱚᱞ᱾ ᱟᱨ ᱚᱱᱟ ᱥᱟᱶ ᱛᱮᱦᱚᱸ ᱱᱚᱰᱮ ᱢᱮᱱᱟᱜ ᱠᱚᱣᱟ ᱢᱟᱹᱡᱷᱤ ᱢᱟᱰᱣᱟ᱾ ᱱᱚᱰᱮ ᱫᱚ ᱡᱟᱛᱨᱤ ᱵᱷᱮᱫᱟ ᱠᱚ ᱱᱚᱰᱮ ᱠᱚ ᱦᱟᱛᱟᱣᱮᱜᱼᱟ ᱟᱨ ᱱᱚᱰᱮ ᱠᱚ ᱨᱮᱡᱤᱥᱴᱟᱨ ᱠᱷᱟᱛᱟ ᱨᱮᱠᱚ ᱚᱞᱮᱫ ᱠᱚᱣᱟ ᱡᱮ ᱛᱤᱱᱟᱹᱜ ᱜᱟᱱ ᱡᱟᱛᱨᱤ ᱠᱚ ᱦᱮᱡ ᱟᱠᱟᱱᱟ ᱟᱨ ᱩᱱᱠᱩ ᱠᱚᱣᱟᱜ ᱧᱩᱛᱩᱢ ᱟᱨ ᱚᱠᱚᱭ ᱠᱚ ᱟᱹᱜᱩᱭᱮ ᱠᱟᱱᱟ, ᱚᱱᱟ ᱠᱚ ᱱᱚᱰᱮ ᱠᱚ ᱨᱮᱡᱤᱥᱴᱟᱨ ᱠᱷᱟᱛᱟ ᱨᱮᱠᱚ ᱚᱞ ᱨᱟᱠᱟᱵᱮᱜᱼᱟ᱾ ᱟᱫᱚ ᱱᱚᱣᱟ ᱠᱚ ᱦᱩᱭ ᱯᱚᱨᱮ ᱠᱟᱛᱮᱫ ᱜᱮ ᱱᱚᱰᱮ ᱠᱷᱚᱱ ᱵᱟᱹᱭ ᱵᱟᱹᱭ ᱛᱮᱠᱚ ᱪᱟᱞᱟᱜ ᱠᱟᱱᱟ᱾ ᱱᱚᱜᱼᱚᱭ ᱵᱚᱱ ᱧᱮᱞᱮᱜᱼᱟ, ᱱᱚᱰᱮ ᱠᱷᱚᱱ ᱠᱚ ᱛᱟᱲᱟᱢ ᱤᱫᱤ ᱠᱟᱜᱼᱟ᱾ ᱱᱚᱜᱼᱚᱭ ᱯᱮ ᱧᱮᱞᱮᱜᱼᱟ, ᱩᱱ ᱢᱟᱨᱟᱝ ᱥᱴᱮᱱᱰ ᱠᱚ ᱵᱮᱱᱟᱣ ᱠᱟᱜᱼᱟ, ᱥᱮ ᱱᱚᱰᱮ ᱢᱤᱫᱴᱮᱱ ᱪᱷᱟᱢᱰᱟ ᱠᱚ ᱵᱮᱱᱟᱣ ᱠᱟᱜᱼᱟ᱾ ᱱᱚᱰᱮ ᱫᱚ ᱢᱟᱹᱡᱷᱤ ᱢᱟᱰᱣᱟ ᱠᱚ ᱫᱩᱲᱩᱵ ᱟᱠᱟᱱᱟ᱾ ᱟᱨ ᱱᱤᱭᱟᱹ ᱯᱚᱨᱮ ᱠᱷᱚᱱ ᱱᱚᱜᱼᱚᱭ ᱠᱚ ᱛᱟᱲᱟᱢ ᱤᱫᱤᱭᱮᱜᱼᱟ᱾ ᱛᱟᱲᱟᱢ ᱠᱟᱛᱮ ᱱᱚᱜᱼᱚᱭ ᱱᱚᱰᱮ ᱵᱚᱱ ᱧᱮᱞᱮᱜᱼᱟ, ᱱᱚᱜᱼᱚᱭ ᱱᱩᱠᱩ ᱠᱚ ᱪᱟᱞᱟᱜ ᱠᱟᱱᱟ᱾ ᱪᱟᱞᱟᱣ ᱪᱟᱞᱟᱣ ᱛᱮᱠᱚ ᱥᱮᱴᱮᱨᱚᱜ ᱠᱟᱱ ᱛᱟᱵᱚᱣᱟ ᱦᱟᱸᱜ᱾ ᱧᱮᱞ ᱛᱟᱵᱚᱱ ᱯᱮ, ᱱᱚᱜᱼᱚᱭ ᱟᱹᱰᱤ ᱞᱚᱜᱚᱱ ᱞᱚᱜᱚᱱ ᱠᱚ ᱛᱟᱲᱟᱢ ᱟᱠᱟᱜᱼᱟ᱾ ᱟᱹᱰᱤᱜᱟᱱ ᱦᱚᱲ ᱠᱚ ᱡᱟᱣᱨᱟ ᱟᱠᱟᱱᱟ᱾ ᱤᱱᱟᱹ ᱯᱚᱨᱮ ᱱᱚᱜᱼᱚᱭ ᱱᱚᱰᱮ ᱡᱟᱦᱟᱸᱭ ᱢᱮᱱᱟᱜ ᱠᱤᱱᱟ ᱦᱟᱸᱜ, ᱱᱩᱠᱤᱱ ᱫᱚ ᱱᱚᱜᱼᱚᱭ ᱱᱚᱰᱮᱱᱟᱜ ᱵᱚᱸᱜᱟ ᱫᱟᱜ ᱛᱮ ᱥᱮ ᱜᱚᱝᱜᱟ ᱫᱟᱜ ᱛᱮ ᱱᱚᱰᱮ ᱠᱚ ᱥᱤᱫᱽᱫᱷᱚᱭᱮᱫ ᱠᱚᱣᱟ ᱠᱚ ᱥᱮ ᱠᱚ ᱩᱢ ᱯᱟᱨᱪᱷᱟᱭᱮᱫ ᱠᱚᱣᱟ᱾ ᱟᱫᱚ ᱱᱤᱭᱟᱹ ᱯᱚᱨᱮ ᱠᱷᱚᱱ ᱜᱮ ᱦᱟᱸᱜ ᱵᱟᱹᱭ ᱵᱟᱹᱭ ᱛᱮ ᱱᱩᱠᱩ ᱫᱚ ᱚᱱᱟ ᱵᱚᱸᱜᱟ ᱫᱚᱠᱚ ᱚᱠᱟ ᱴᱷᱮᱱ ᱦᱟᱸᱜ, ᱚᱱᱟ ᱜᱚᱝᱜᱟ ᱫᱷᱟᱨᱮ ᱨᱮ ᱚᱸᱰᱮ ᱠᱚ ᱥᱮᱴᱮᱨᱚᱜᱼᱟ ᱦᱟᱸᱜ᱾ ᱟᱫᱚ ᱚᱸᱰᱮ ᱥᱮᱴᱮᱨ ᱠᱟᱛᱮᱫ ᱦᱟᱸᱜ ᱯᱩᱭᱞᱩ ᱨᱮᱫᱚ ᱦᱚᱭᱚ ᱢᱩᱰᱨᱟᱹ ᱠᱟᱹᱢᱤ ᱦᱚᱨᱟ ᱠᱚ ᱛᱚᱨᱟᱣᱟ ᱦᱟᱸᱜ᱾ ᱱᱚᱜᱼᱚᱭ ᱱᱚᱰᱮ ᱠᱚ ᱚᱱᱟ ᱜᱚᱝᱜᱟ ᱫᱟᱜ ᱛᱮ ᱥᱮ ᱵᱚᱸᱜᱟ ᱫᱟᱜ ᱛᱮᱠᱚ ᱛᱤᱨᱯᱤ ᱯᱟᱨᱪᱟ ᱠᱮᱫ ᱠᱚᱣᱟ᱾ ᱤᱱᱟᱹ ᱯᱚᱨᱮ ᱱᱚᱜᱼᱚᱭ ᱠᱚ ᱥᱮᱴᱮᱨᱮᱱᱟ, ᱱᱤᱛᱚᱜ ᱫᱚ ᱱᱚᱰᱮ ᱠᱚ ᱦᱚᱭᱚ ᱢᱩᱰᱨᱟᱹ ᱠᱟᱹᱢᱤ ᱦᱚᱨᱟ ᱠᱚ ᱮᱛᱚᱦᱚᱵ ᱠᱮᱜᱼᱟ᱾ ᱟᱫᱚ ᱱᱚᱣᱟ ᱦᱚᱭᱚ ᱢᱩᱰᱨᱟᱹ ᱠᱟᱹᱢᱤ ᱠᱚ ᱯᱩᱨᱟᱹᱣ ᱞᱮᱠᱷᱟᱱ ᱜᱮ ᱧᱮᱞᱟᱵᱚ ᱱᱚᱣᱟ ᱜᱚᱝᱜᱟ ᱫᱷᱟᱨᱮ ᱨᱮ ᱦᱟᱸᱜ ᱞᱟᱭᱤᱱ ᱞᱟᱭᱤᱱ ᱟᱛᱮᱫ ᱦᱟᱸᱜ ᱛᱷᱟᱨᱮ ᱛᱷᱟᱨ ᱠᱚ ᱫᱩᱲᱩᱵ ᱟᱠᱟᱱᱟ, ᱡᱟᱦᱟᱸ ᱠᱚᱨᱮ ᱫᱚ ᱟᱠᱚᱣᱟᱜ ᱟᱯᱟᱱ ᱟᱹᱯᱤᱱ ᱵᱚᱸᱜᱟ ᱵᱩᱨᱩ ᱠᱟᱹᱢᱤ ᱠᱚᱠᱚ ᱛᱚᱨᱟᱣᱮᱫᱼᱟ᱾ ᱟᱫᱚ ᱱᱚᱣᱟ ᱵᱚᱸᱜᱟ ᱵᱩᱨᱩ ᱠᱟᱹᱢᱤ ᱠᱚ ᱪᱮᱫ ᱞᱮᱠᱟ ᱠᱚ ᱛᱚᱨᱟᱣᱮᱫᱼᱟ, ᱚᱱᱟᱜᱮ ᱟᱵᱚ ᱯᱩᱭᱞᱩ ᱠᱷᱚᱱ ᱢᱩᱪᱟᱹᱫ ᱫᱷᱟᱹᱵᱤᱡ ᱵᱚᱱ ᱢᱮᱫ ᱱᱚᱡᱚᱨ ᱟᱛᱮᱫ ᱵᱷᱟᱹᱜᱤ ᱞᱮᱠᱟ ᱵᱚᱱ ᱧᱮᱞᱟ᱾ ᱟᱨ ᱱᱚᱣᱟ ᱵᱚᱸᱜᱟ ᱵᱩᱨᱩ ᱨᱮᱱᱟᱜ ᱯᱷᱮᱰᱟᱛ ᱨᱮᱫᱚ ᱡᱷᱚᱛᱚ ᱦᱚᱲ ᱜᱮ ᱢᱤᱫ ᱥᱟᱭᱮᱫ ᱛᱮ ᱫᱟᱜ ᱨᱮᱠᱚ ᱰᱩᱵᱩᱡᱚᱜ ᱠᱟᱱᱛᱮ ᱦᱟᱥᱟ ᱠᱚ ᱟᱸᱡᱽᱞᱮ ᱨᱟᱠᱟᱵ ᱟᱹᱜᱩᱭᱮᱫᱼᱟ᱾ ᱟᱫᱚ ᱚᱱᱟ ᱦᱟᱥᱟ ᱟᱸᱡᱽᱞᱮ ᱨᱟᱠᱟᱵ ᱟᱹᱜᱩ ᱠᱟᱛᱮᱫ ᱚᱸᱰᱮ ᱢᱤᱫᱴᱟᱹᱝ ᱯᱮᱸᱰᱮ ᱞᱮᱠᱟ ᱠᱚ ᱵᱮᱱᱟᱣᱮᱫᱼᱟ, ᱡᱟᱦᱟᱸ ᱨᱮᱫᱚ ᱚᱸᱰᱮ ᱡᱟᱦᱟᱸᱭ ᱜᱚᱡ ᱜᱩᱨᱩ ᱟᱠᱟᱱᱟ ᱩᱱᱤᱭᱟᱜ ᱧᱩᱛᱩᱢ ᱛᱮ ᱚᱸᱰᱮ ᱠᱚ ᱵᱚᱸᱜᱟ ᱵᱩᱨᱩᱭᱟ᱾ ᱚᱱᱟ ᱥᱟᱶᱛᱮ ᱦᱚᱸ ᱟᱨ ᱟᱹᱰᱤ ᱨᱚᱠᱚᱢ ᱵᱟᱠᱷᱮᱬ ᱠᱚ ᱱᱟᱢ ᱦᱟᱸᱜ ᱢᱮᱱᱟᱜᱼᱟ ᱚᱸᱰᱮ᱾ ᱟᱫᱚ ᱚᱱᱟ ᱠᱚᱜᱮ ᱪᱮᱫ ᱞᱮᱠᱟ ᱯᱩᱭᱞᱩ ᱠᱷᱚᱱ ᱢᱩᱪᱟᱹᱫ ᱫᱷᱟᱹᱵᱤᱡ ᱠᱚ ᱠᱟᱹᱢᱤ ᱦᱚᱨᱟᱭᱟ ᱱᱚᱣᱟ ᱜᱷᱟᱴ ᱨᱮ, ᱡᱤᱞᱤᱧ ᱰᱟᱦᱟᱨ ᱜᱷᱟᱴ ᱨᱮ, ᱚᱱᱟᱜᱮ ᱟᱵᱚ ᱵᱚ ᱢᱚᱱᱮ ᱠᱟᱛᱮ ᱵᱚᱱ ᱧᱮᱞᱟ᱾ ᱱᱚᱜᱼᱚᱭ ᱱᱤᱛᱚᱜ ᱫᱚ ᱦᱟᱸᱜ ᱱᱚᱰᱮ ᱡᱟᱦᱟᱸ ᱥᱚᱞᱚᱝ ᱥᱟᱠᱚᱢ ᱠᱚ ᱢᱮᱛᱟᱜ ᱠᱟᱱᱟ, ᱚᱱᱟ ᱱᱚᱰᱮ ᱛᱚᱯᱟᱭᱮᱫᱼᱟ ᱦᱟᱸᱜ᱾ ᱟᱨ ᱱᱚᱣᱟ ᱥᱚᱞᱚᱝ ᱥᱟᱠᱚᱢ ᱛᱟᱞᱟ ᱨᱮᱜᱮ ᱱᱚᱣᱟ ᱟᱵᱚᱣᱟᱜ ᱥᱟᱶᱛᱟ ᱨᱮᱱᱟᱜ ᱡᱟᱦᱟᱸ ᱥᱟᱨᱡᱚᱢ ᱰᱟᱹᱨ, ᱚᱱᱟ ᱰᱟᱹᱨ ᱦᱟᱸᱜ ᱱᱚᱣᱟ ᱱᱚᱰᱮ ᱵᱤᱫᱮᱜᱼᱟᱭ᱾ ᱱᱚᱜᱼᱚᱭ ᱵᱚᱱ ᱧᱮᱞᱮᱫ ᱜᱮᱭᱟ ᱦᱟᱸᱜ᱾ ᱱᱤᱭᱟᱹ ᱯᱚᱨᱮ ᱢᱤᱫ ᱢᱤᱫᱴᱟᱝ ᱛᱮ ᱟᱹᱨᱩᱵ ᱯᱟᱨᱪᱷᱟ ᱠᱟᱛᱮᱫ ᱯᱮᱭᱟ ᱥᱟᱨᱡᱚᱢ ᱥᱟᱠᱟᱢᱮ ᱫᱚᱦᱚᱭᱟ ᱦᱟᱸᱜ᱾ ᱟᱨ ᱚᱱᱟ ᱥᱟᱨᱡᱚᱢ ᱥᱟᱠᱟᱢᱮ ᱫᱚᱦᱚ ᱠᱮᱫ ᱛᱮ ᱚᱱᱟ ᱨᱮ ᱱᱚᱜᱼᱚᱭ ᱵᱚᱱ ᱧᱮᱞᱮᱫᱼᱟ ᱦᱟᱸᱜ, ᱥᱟᱨᱡᱚᱢ ᱥᱟᱠᱟᱢ ᱫᱚᱦᱚ ᱯᱩᱨᱟᱹᱣ ᱠᱟᱛᱮᱫ ᱚᱱᱟᱨᱮ ᱩᱠᱷᱲᱟᱹ ᱢᱤᱴᱷᱟᱹᱭᱮ ᱵᱚᱸᱜᱟᱭᱟ ᱦᱟᱸᱜ᱾ ᱱᱚᱣᱟ ᱜᱮ ᱱᱚᱜᱼᱚᱭ ᱵᱚᱱ ᱧᱮᱞᱟ ᱛᱤᱱᱟᱹᱜ ᱡᱩᱛ ᱥᱟᱺᱦᱤᱡ ᱮ ᱫᱚᱦᱚᱭᱮᱫᱼᱟ, ᱢᱤᱫ ᱥᱚᱢᱟᱱ ᱛᱮ ᱡᱟᱛᱮ ᱫᱚᱦᱚᱭ ᱢᱟᱭ, ᱚᱱᱟ ᱯᱮᱸᱰᱮ ᱠᱷᱚᱱ ᱦᱚᱸ ᱡᱟᱛᱮ ᱵᱟᱝ ᱧᱩᱨᱩᱜ ᱢᱟ᱾ ᱱᱚᱜᱼᱚᱭ ᱵᱚᱱ ᱧᱮᱞᱮᱫᱼᱟ ᱛᱤᱱᱟᱹᱜ ᱪᱚᱨᱚᱠ ᱟᱵᱚ ᱥᱟᱶᱛᱟ ᱥᱚᱢᱟᱡᱽ ᱨᱮᱱᱟᱜ ᱵᱚᱸᱜᱟ ᱵᱩᱨᱩ, ᱜᱚᱡ ᱜᱩᱨᱩ ᱠᱟᱛᱮᱫ ᱨᱮᱦᱚᱸ ᱱᱟᱯᱟᱭ ᱛᱮᱠᱚ ᱵᱚᱸᱜᱟ ᱵᱩᱨᱩᱭᱟ᱾ ᱯᱩᱭᱞᱩ ᱨᱮᱫᱚ ᱱᱚᱜᱼᱚᱭ ᱫᱚᱦᱚ ᱠᱮᱜᱼᱟ ᱫᱟᱹᱛᱟᱹᱱᱤ ᱠᱟᱰᱮᱡ, ᱟᱨ ᱱᱚᱣᱟ ᱫᱟᱹᱛᱟᱹᱱᱤ ᱛᱮᱜᱮ ᱦᱟᱸᱜ ᱡᱟᱦᱟᱸᱭ ᱜᱚᱡ ᱜᱩᱨᱩ ᱟᱠᱟᱱ ᱫᱚ ᱥᱮᱠᱚ ᱜᱚᱡ ᱜᱩᱨᱩ ᱟᱠᱟᱱ ᱫᱚ ᱩᱱᱠᱩ ᱦᱟᱸᱜ ᱯᱩᱭᱞᱩ ᱨᱮᱠᱚ ᱫᱟᱹᱛᱟᱹᱱᱤ ᱯᱟᱨᱪᱷᱟᱜᱼᱟ᱾ ᱤᱱᱟᱹ ᱯᱚᱨᱮ ᱜᱮ ᱦᱟᱸᱜ ᱱᱚᱰᱮ ᱱᱚᱜᱼᱚᱭ ᱩᱠᱷᱲᱟᱹ ᱢᱤᱴᱷᱟᱹᱭ ᱮᱢᱟᱭ ᱠᱟᱱᱟ ᱟᱫᱚ᱾ ᱟᱨ ᱱᱚᱣᱟ ᱩᱠᱷᱲᱟᱹ ᱢᱤᱴᱷᱟᱹᱭ ᱮᱢ ᱮᱢ ᱛᱩᱞᱩᱡ ᱛᱮᱜᱮ ᱱᱚᱰᱮ ᱟᱨᱦᱚᱸ ᱠᱚ ᱵᱟᱠᱷᱮᱬᱮᱜᱼᱟ᱾ ᱡᱟᱦᱟᱸ ᱱᱚᱰᱮ ᱟᱵᱚᱨᱮᱱ ᱟᱹᱜᱩᱣᱟᱹᱱ ᱠᱚᱠᱚ ᱪᱟᱞᱟᱣ ᱠᱟᱱᱟ ᱥᱮ ᱚᱱᱠᱟᱱ ᱡᱟᱦᱟᱸᱭ ᱜᱟᱹᱠᱷᱩᱲᱤ ᱠᱚᱠᱚ ᱪᱟᱞᱟᱣ ᱠᱟᱱᱟ ᱵᱚᱸᱜᱟ ᱵᱩᱨᱩ ᱞᱟᱹᱜᱤᱫ, ᱩᱱᱠᱩ ᱠᱚ ᱱᱚᱰᱮ ᱠᱚ ᱵᱟᱠᱷᱮᱬᱮᱜᱼᱟ᱾ ᱚᱱᱟ ᱵᱟᱠᱷᱮᱬ ᱦᱚᱸᱵᱚᱱ ᱟᱸᱡᱚᱢ ᱛᱟᱵᱚᱱ ᱯᱮ ᱦᱟᱸᱜ ᱢᱚᱱᱮ ᱩᱨᱤᱡ ᱠᱟᱛᱮ᱾ ᱜᱚᱡ ᱞᱮᱱᱟ ᱠᱚ, ᱜᱩᱨ ᱞᱮᱱᱟ ᱠᱚ, ᱚᱱᱟ ᱦᱚᱛᱮᱡ ᱛᱮ ᱡᱟᱝ ᱵᱟᱦᱟ ᱠᱚᱠᱚ ᱦᱩᱛᱤᱭᱟ ᱠᱚ, ᱵᱚᱦᱮᱞᱮᱭᱟ ᱠᱚ, ᱢᱮᱱᱠᱷᱟᱱ ᱱᱟᱭᱛᱮ ᱱᱟᱯᱟᱭ ᱛᱮ ᱡᱟᱛᱮ ᱦᱚᱨ ᱛᱮᱞᱮ ᱦᱤᱡᱩᱜ ᱟᱞᱮ, ᱥᱮᱱᱚᱜ ᱟᱞᱮ, ᱡᱟᱛᱮ ᱡᱟᱦᱟᱱᱟᱜ ᱫᱩᱨᱜᱷᱚᱴᱚᱱᱟ ᱠᱚ ᱟᱞᱚ ᱜᱷᱚᱴᱟᱜ᱾ ᱟᱢ ᱜᱮ ᱤᱫᱤᱭᱮᱫ ᱞᱮᱭᱟᱢ, ᱟᱹᱜᱩᱭᱮᱫ ᱞᱮᱭᱟᱢ, ᱛᱚᱵᱮ ᱟᱢ ᱜᱮ ᱤᱫᱤᱧ ᱠᱟᱱᱟᱢ, ᱟᱢ ᱜᱮ ᱟᱹᱜᱩᱧ ᱠᱟᱱᱟᱢ᱾ ᱛᱚ ᱚᱱᱟ ᱞᱮᱠᱟᱛᱮ ᱢᱟ ᱱᱚᱣᱟ ᱞᱮ ᱤᱭᱟᱹ ᱦᱚᱪᱚ ᱞᱮᱭᱟ᱾ ᱡᱟᱦᱟᱱᱟᱜ ᱟᱯᱚᱫ ᱵᱤᱯᱚᱫ ᱨᱮ ᱟᱞᱚᱢ ᱧᱩᱨ ᱦᱚᱪᱚ ᱞᱮᱭᱟ᱾ ᱪᱷᱤᱞᱠᱟᱹᱜ ᱠᱟᱱᱟ ᱟᱨ ᱟᱹᱨᱩᱵᱚᱜ ᱢᱮ᱾ ᱦᱟᱯᱲᱟᱢ ᱠᱚ᱾ ᱯᱮ ᱫᱷᱟᱣ ᱜᱮ ᱦᱟᱸᱜ, ᱚᱱᱟ ᱦᱚᱸ ᱯᱮ ᱫᱷᱟᱣ ᱜᱮ᱾ ᱦᱳᱭ, ᱚᱱᱟ ᱦᱚᱸ ᱯᱮ ᱫᱷᱟᱣ᱾ ᱡᱚᱦᱟᱨ᱾ ᱦᱤᱡᱩᱜ ᱟᱞᱮ, ᱥᱮᱱᱚᱜ ᱟᱞᱮ, ᱤᱭᱟᱹᱭᱟᱞᱮ, ᱡᱟᱛᱮ ᱦᱚᱨ ᱠᱚᱨᱮ, ᱦᱚᱨ ᱵᱤᱨ ᱡᱟᱦᱟᱱᱟᱜ ᱫᱩᱨᱜᱷᱚᱴᱚᱱᱟ ᱠᱚ ᱟᱞᱚ ᱜᱷᱚᱴᱟᱣ ᱟᱞᱮ ᱢᱟ, ᱚᱱᱟ ᱱᱟᱭᱛᱮ ᱱᱟᱯᱟᱭ ᱛᱮᱞᱮ ᱟᱛᱟᱝ ᱫᱟᱨᱟᱢ ᱠᱟᱭ ᱯᱮ ᱠᱟᱛᱷᱟᱭ᱾ ᱦᱟᱱᱟ ᱨᱮ ᱟᱱᱟᱴ ᱮᱴᱠᱮᱴᱚᱬᱮ ᱟᱞᱚ ᱥᱤᱨᱡᱟᱹᱜ ᱢᱟ, ᱵᱤᱡᱚᱭ ᱢᱟ ᱜᱚᱸᱥᱟᱭ᱾ ᱟᱭᱳ᱾ ᱟᱪᱪᱷᱟ, ᱥᱩᱱᱩᱢ ᱠᱚ ᱫᱮᱭᱟ, ᱟᱹᱜᱩ ᱫᱮᱭᱟ, ᱱᱩᱠᱩ ᱫᱚ ᱱᱚᱣᱟ ᱠᱚᱨᱮ ᱦᱟᱺᱰᱤ ᱠᱚ ᱮᱢᱟ ᱠᱚᱣᱟ᱾ ᱦᱳᱭ᱾ ᱱᱚᱣᱟ ᱡᱚᱢ ᱠᱟᱛᱮ, ᱥᱩᱱᱩᱢ ᱡᱚᱢ ᱠᱟᱛᱮ, ᱟᱯᱮ ᱫᱚ ᱴᱟᱠᱟ ᱯᱮ ᱡᱚᱢᱟ᱾ ᱚᱲᱮᱡ ᱛᱟᱨᱟᱭ ᱢᱮ᱾ ᱦᱟᱥᱟ, ᱦᱟᱥᱟ᱾ ᱚᱲᱮᱡ ᱛᱟᱨᱟᱭ ᱢᱮ, ᱚᱲᱮᱡ ᱛᱟᱨᱟᱭ ᱢᱮ᱾ ᱡᱚᱛᱚ ᱨᱟᱹᱯᱩᱫ᱾ ᱦᱮᱸ᱾ ᱴᱟᱹᱴᱭᱟᱹ ᱨᱮᱭᱟᱜ ᱠᱚ ᱵᱷᱮᱡᱟ ᱠᱟᱜ ᱢᱮ᱾ ᱵᱟᱝᱟ, ᱴᱟᱹᱴᱭᱟᱹ ᱨᱮᱫᱚ ᱡᱚᱢᱟᱜ ᱠᱚ ᱠᱟᱹᱴᱤᱡ᱾ ᱟᱯᱮ ᱜᱮ, ᱟᱯᱮ᱾ ᱱᱚᱜᱼᱚᱭ ᱵᱚᱸᱜᱟ ᱵᱩᱨᱩ ᱥᱮ ᱵᱟᱠᱷᱮᱬ ᱠᱚ ᱦᱩᱭ ᱛᱟᱭᱱᱚᱢ, ᱟᱠᱚ ᱱᱚᱜᱼᱚᱭ ᱯᱨᱚᱥᱟᱫ ᱠᱚᱠᱚ ᱡᱚᱢ ᱠᱮᱫ ᱛᱮ, ᱟᱫᱚ ᱚᱱᱟ ᱥᱟᱶ ᱛᱮᱜᱮ ᱱᱚᱣᱟ ᱡᱟᱝ ᱵᱟᱦᱟ ᱠᱚᱫᱚ ᱚᱱᱟ ᱛᱤ ᱛᱮ ᱥᱟᱵ ᱠᱮᱫ ᱛᱮ, ᱞᱩᱜᱽᱲᱤ ᱥᱚᱢᱮᱛ ᱛᱮ ᱚᱱᱟ ᱱᱟᱹᱭ ᱨᱮ ᱵᱚᱦᱮᱞ ᱜᱚᱫ ᱠᱟᱜᱼᱟᱭ᱾ ᱱᱤᱝᱠᱟᱹ ᱛᱮᱜᱮ ᱟᱵᱚᱣᱟᱜ ᱥᱟᱶᱛᱟ ᱨᱮᱱᱟᱜ ᱜᱚᱡ ᱜᱩᱨᱩ ᱠᱟᱹᱢᱤ ᱦᱚᱨᱟ ᱫᱚ ᱱᱚᱜᱼᱚ ᱱᱚᱝᱠᱟ ᱠᱚ ᱯᱩᱨᱟᱹᱣᱟ᱾ ᱱᱤᱭᱟᱹ ᱯᱚᱨᱮ ᱫᱚ ᱡᱟᱦᱟᱸᱭ ᱚᱸᱰᱮ ᱠᱚ ᱪᱟᱞᱟᱣ ᱟᱠᱟᱱᱟ, ᱩᱱᱠᱩ ᱠᱚ ᱢᱚᱱᱮ ᱠᱚ ᱡᱟᱦᱟᱸ ᱟᱹᱲᱤᱥ ᱞᱮᱱ ᱛᱟᱠᱚᱣᱟ ᱥᱮ ᱠᱟᱹᱦᱤᱥ ᱞᱮᱱ ᱛᱟᱠᱚᱣᱟ ᱥᱮ ᱢᱚᱱᱮ ᱠᱚ ᱫᱩᱠ ᱛᱟᱦᱮᱸ ᱞᱮᱱ ᱛᱟᱠᱚᱣᱟ, ᱚᱱᱟ ᱠᱷᱟᱹᱛᱤᱨ ᱛᱮ ᱚᱸᱰᱮ ᱟᱹᱰᱤ ᱢᱟᱨᱟᱝ ᱛᱮ ᱢᱮᱞᱟ ᱠᱚᱦᱚᱸ ᱠᱚ ᱵᱟᱹᱭᱥᱟᱹᱣ ᱟᱠᱟᱫᱼᱟ᱾ ᱚᱱᱟ ᱢᱮᱞᱟ ᱨᱮᱱᱟᱜ ᱞᱟᱹᱰᱩ ᱠᱚ ᱡᱚᱢ ᱠᱟᱛᱮᱫ, ᱢᱮᱞᱟ ᱠᱚᱨᱮ ᱫᱟᱬᱟ ᱵᱟᱲᱟ ᱠᱟᱛᱮᱫ ᱟᱠᱚᱣᱟᱜ ᱢᱚᱱᱮ ᱡᱤᱣᱤ ᱠᱚ ᱠᱩᱥᱤ ᱛᱟᱠᱚᱣᱟ᱾ ᱟᱨ ᱚᱱᱟ ᱚᱠᱟ ᱡᱮ ᱫᱩᱠ ᱢᱚᱱᱮ ᱛᱟᱦᱮᱸ ᱞᱮᱱ ᱛᱟᱠᱚᱣᱟ, ᱚᱱᱟ ᱠᱚᱦᱚᱸ ᱱᱚᱰᱮ ᱠᱷᱚᱱ ᱠᱚ ᱨᱟᱲᱮᱡᱚᱜ ᱛᱟᱠᱚᱣᱟ᱾ ᱟᱨ ᱱᱚᱰᱮ ᱥᱮᱬᱟ ᱥᱮᱬᱟ ᱢᱚᱱᱫᱤᱨ ᱠᱚᱠᱚ ᱵᱮᱱᱟᱣ ᱟᱠᱟᱫᱼᱟ, ᱚᱸᱰᱮᱱ ᱠᱚ ᱩᱱᱠᱩ ᱵᱚᱸᱜᱟ ᱠᱚᱴᱷᱮᱱ ᱠᱚ ᱫᱷᱮᱭᱟᱱᱚᱜᱼᱟ ᱠᱚ, ᱜᱮᱭᱟᱱᱚᱜᱼᱟ ᱠᱚ, ᱜᱚᱰ ᱟᱠᱚ, ᱡᱚᱦᱟᱨ ᱟᱠᱚ, ᱚᱱᱠᱟ ᱠᱚᱛᱮ ᱢᱚᱱᱮ ᱡᱤᱣᱤ ᱠᱚ ᱡᱤᱭᱟᱹᱲᱚᱜ ᱛᱟᱠᱚᱣᱟ᱾ ᱟᱨ ᱚᱸᱰᱮ ᱮᱱᱮᱡ ᱟᱠᱷᱲᱟ ᱠᱚᱦᱚᱸ ᱠᱚ ᱥᱟᱯᱲᱟᱣ ᱟᱠᱟᱫᱼᱟ᱾ ᱡᱟᱦᱟᱸ ᱠᱚᱨᱮ ᱠᱚ ᱜᱚᱡ ᱜᱩᱨᱩ ᱟᱠᱟᱱᱟ, ᱩᱱᱠᱩᱣᱟᱜ ᱯᱨᱚᱛᱛᱮᱠ ᱴᱚᱞᱟ ᱠᱚᱨᱮ ᱠᱷᱚᱱ ᱮᱱᱮᱡ ᱟᱠᱷᱲᱟ ᱠᱚᱠᱚ ᱤᱫᱤ ᱟᱠᱟᱫᱼᱟ᱾ ᱚᱸᱰᱮ ᱠᱚᱦᱚᱸ ᱟᱠᱚ ᱮᱱᱮᱡ ᱟᱠᱚ, ᱥᱮᱨᱮᱧ ᱟᱠᱚ, ᱚᱱᱠᱟ ᱠᱚᱛᱮ ᱟᱠᱚ ᱡᱮ ᱩᱱᱟᱹᱜ ᱵᱚᱪᱷᱚᱨ ᱠᱚᱨᱮ ᱠᱷᱚᱱ ᱡᱟᱦᱟᱸᱭ ᱜᱚᱡ ᱜᱩᱨᱩ ᱟᱠᱟᱱ ᱛᱮ ᱡᱟᱦᱟᱸ ᱢᱚᱱᱮ ᱠᱚᱨᱮ ᱥᱮ ᱡᱤᱣᱤ ᱠᱚᱨᱮ ᱫᱩᱠ ᱟᱠᱟᱱ ᱛᱟᱭ ᱫᱚ, ᱚᱱᱟ ᱫᱩᱠ ᱢᱚᱱᱮ ᱠᱚ ᱱᱚᱰᱮ ᱮᱱᱮᱡ ᱟᱭ, ᱥᱮᱨᱮᱧ ᱟᱭ, ᱢᱮᱞᱟ ᱨᱮ ᱫᱟᱬᱟᱱᱟᱭ, ᱞᱟᱹᱰᱩᱭ ᱡᱚᱢᱟ, ᱚᱱᱠᱟ ᱞᱮᱠᱷᱟᱱ ᱜᱮ ᱟᱡᱟᱜ ᱱᱚᱣᱟ ᱫᱩᱠ ᱢᱚᱱᱮ ᱠᱚ, ᱠᱟᱹᱦᱤᱥ ᱢᱚᱱᱮ ᱠᱚᱫᱚ ᱚᱸᱰᱮ ᱜᱮ ᱚᱱᱟ ᱜᱚᱝᱜᱟ ᱫᱟᱜ ᱨᱮᱜᱮ ᱵᱚᱦᱮᱞ ᱦᱚᱴᱚ ᱠᱟᱜᱼᱟᱭ᱾ ᱚᱲᱟᱜ ᱨᱮᱫᱚ ᱡᱤᱭᱟᱹᱲ ᱢᱚᱱᱮ, ᱨᱟᱹᱥᱠᱟᱹ ᱢᱚᱱᱮ ᱛᱮ ᱚᱲᱟᱜ ᱮ ᱥᱮᱴᱮᱨᱚᱜᱼᱟ᱾ ᱟᱨ ᱚᱲᱟᱜ ᱨᱮ ᱡᱷᱚᱛᱚ ᱦᱚᱲ ᱥᱟᱞᱟᱜ ᱮ ᱢᱮᱥᱟᱜᱼᱟ᱾ ᱟᱨ ᱡᱷᱚᱛᱚ ᱦᱚᱲ ᱜᱮ ᱟᱫᱚ ᱡᱟᱨ ᱡᱮᱢᱚᱱ ᱥᱚᱝᱥᱟᱨ ᱠᱚ ᱧᱮᱞᱟᱠᱚ ᱟᱨ ᱟᱜᱟᱢ ᱪᱤᱱᱛᱟᱹ ᱵᱷᱟᱵᱽᱱᱟ ᱠᱚᱠᱚ, ᱠᱟᱹᱢᱤ ᱦᱚᱨᱟ ᱠᱚᱠᱚ ᱛᱚᱨᱟᱣᱟ᱾ ᱟᱫᱚ ᱚᱱᱟ ᱮᱱᱮᱡ ᱟᱠᱷᱲᱟ ᱥᱮᱱ ᱜᱮ ᱫᱮᱞᱟᱧ ᱤᱫᱤ ᱵᱚᱱᱟ᱾ ᱚᱸᱰᱮ ᱦᱚᱸ ᱟᱵᱚ ᱧᱮᱞ ᱠᱟᱛᱮᱫ ᱩᱱᱠᱩ ᱠᱚ ᱥᱟᱞᱟᱜ ᱛᱮ ᱟᱵᱚ ᱵᱚ ᱨᱟᱹᱥᱠᱟᱹᱭᱟ ᱟᱨ ᱡᱷᱚᱛᱚ ᱦᱚᱲᱟᱜ ᱢᱚᱱᱮ ᱠᱚᱵᱚ ᱡᱤᱭᱟᱹᱲᱟ ᱟᱨ ᱱᱤᱡᱮᱨᱟᱜ ᱢᱚᱱᱮ ᱦᱚᱸ ᱚᱱᱠᱟ ᱫᱩᱠ ᱢᱚᱱᱮ ᱵᱟᱝ ᱫᱚᱦᱚ ᱠᱟᱛᱮᱫ ᱱᱚᱰᱮ ᱠᱷᱚᱱ ᱜᱮ ᱱᱚᱣᱟ ᱠᱚ ᱧᱮᱞ ᱠᱟᱛᱮᱫ ᱱᱤᱡᱮᱨᱟᱜ ᱢᱚᱱᱮ ᱦᱚᱸ ᱨᱟᱹᱥᱠᱟᱹ ᱥᱟᱞᱟᱜ ᱛᱮ ᱠᱟᱹᱡ ᱠᱩᱥᱤ ᱢᱩᱥᱤ ᱵᱚ ᱫᱚᱦᱚᱭ ᱛᱟᱵᱚᱣᱟ᱾ ᱚᱱᱟᱜᱮ ᱚᱱᱟ ᱮᱱᱮᱡ ᱟᱠᱷᱲᱟ ᱥᱮᱱ ᱤᱫᱤ ᱞᱮᱵᱚᱱ ᱜᱮ᱾ ᱫᱮᱞᱟ ᱵᱚᱱ ᱛᱟᱦᱚᱞᱮ, ᱟᱨ ᱱᱚᱣᱟ ᱵᱷᱤᱰᱤᱭᱳ ᱧᱮᱞ ᱠᱟᱛᱮᱫ ᱡᱟᱦᱟᱸᱭ ᱠᱚᱯᱮ ᱠᱩᱥᱤᱭᱟᱜ ᱠᱟᱱ ᱠᱷᱟᱱ ᱫᱚ ᱰᱷᱮᱨ ᱰᱷᱮᱨ ᱥᱮᱭᱟᱨ ᱛᱟᱵᱚᱱ ᱯᱮ ᱟᱨ ᱠᱚᱢᱮᱱᱴ ᱛᱟᱵᱚᱱ ᱯᱮ᱾ ᱟᱨ ᱟᱵᱚ ᱥᱟᱶᱛᱟ ᱥᱚᱢᱟᱡᱽ ᱨᱮ ᱱᱚᱣᱟ ᱵᱚᱸᱜᱟ ᱵᱩᱨᱩ ᱨᱮᱱᱟᱜ ᱠᱟᱹᱢᱤ ᱠᱚ ᱡᱟᱦᱟᱸᱭ ᱵᱟᱝ ᱠᱚ ᱧᱮᱞ ᱟᱠᱟᱫᱼᱟ ᱥᱮ ᱵᱟᱠᱚ ᱟᱸᱡᱚᱢ ᱟᱠᱟᱫᱼᱟ, ᱩᱱᱠᱩ ᱠᱚᱴᱷᱮᱱ ᱱᱚᱣᱟ ᱥᱮᱴᱮᱨ ᱛᱟᱵᱚᱱ ᱯᱮ᱾ ᱦᱳᱭ, ᱟᱨ ᱥᱟᱱᱟᱢ ᱠᱚᱴᱷᱮᱱ ᱟᱨᱫᱟᱥ, ᱟᱵᱚ ᱥᱟᱶᱛᱟ ᱥᱚᱢᱟᱡᱽ ᱨᱮᱱᱟᱜ ᱵᱷᱤᱰᱤᱭᱳ, ᱵᱷᱟᱹᱜᱤ ᱵᱷᱟᱹᱜᱤ ᱵᱷᱤᱰᱤᱭᱳ ᱡᱚᱛᱚ ᱠᱚ ᱞᱟᱹᱜᱤᱫ ᱤᱧ ᱵᱮᱱᱟᱣᱟ᱾ ᱱᱚᱣᱟ ᱠᱷᱟᱹᱛᱤᱨ ᱟᱯᱮ ᱴᱷᱮᱱ ᱢᱤᱫᱴᱟᱝ ᱜᱮ ᱟᱨᱫᱟᱥ, ᱥᱟᱵᱥᱠᱨᱟᱭᱤᱵ ᱛᱟᱵᱚᱱ ᱯᱮ ᱟᱨ ᱥᱮᱭᱟᱨ ᱛᱟᱵᱚᱱ ᱯᱮ᱾ ᱢᱟ ᱛᱟᱦᱚᱞᱮ ᱥᱟᱱᱟᱢ ᱠᱚᱜᱮ ᱡᱚᱦᱟᱨ᱾